ᱫᱟᱨᱟ ᱦᱟᱨᱟ ᱦᱟᱹᱨᱭᱟᱹᱲ ᱫᱷᱟᱹᱨᱛᱤ, ᱞᱮᱞᱮᱝ ᱜᱮ ᱞᱤᱞ ᱥᱮᱨᱢᱟ, ᱛᱟᱲᱟᱢ ᱠᱟᱜ ᱢᱮ ᱥᱚᱱᱚᱛ ᱦᱚᱨ ᱨᱮ, ᱪᱟᱸᱫᱚ ᱜᱚᱲᱦᱚᱱ ᱟᱠᱟᱫ ᱦᱚᱨ ᱢᱟ᱾ ᱥᱟᱱᱟᱢ ᱠᱚᱜᱮ ᱡᱚᱦᱟᱨ, ᱤᱧ ᱢᱟᱭᱱᱩ ᱴᱩᱰᱩ᱾ ᱞᱮᱛᱟᱲ ᱜᱮᱯᱮ ᱧᱮᱞ ᱟᱠᱟᱫᱼᱟ ᱤᱧᱟᱹᱜ ᱤᱭᱩᱴᱤᱭᱩᱵᱽ ᱪᱮᱱᱮᱞ ᱨᱮ ᱞᱮᱠᱟᱱ ᱞᱮᱠᱟᱱ ᱥᱮᱪᱮᱫ ᱨᱮᱱᱟᱜ ᱥᱟᱛᱟᱢ ᱪᱮᱛᱟᱱ ᱨᱮ ᱤᱧᱟᱹᱜ ᱟᱲᱟᱝ ᱦᱚᱛᱮ ᱛᱮ ᱟᱹᱰᱤ ᱞᱮᱠᱟᱱᱟᱜ ᱤᱧ ᱞᱟᱹᱭ ᱟᱠᱟᱫᱼᱟ᱾ ᱛᱮᱦᱮᱧ ᱫᱚ ᱱᱚᱜᱼᱚᱭ ᱱᱚᱝᱠᱟ ᱤᱧᱟᱹᱜ ᱨᱩᱯ ᱯᱚᱦᱚᱨ ᱥᱟᱶ ᱛᱮᱜᱮ ᱢᱤᱫ ᱥᱮᱪᱮᱫ ᱨᱮᱱᱟᱜ ᱥᱟᱛᱟᱢ ᱟᱹᱜᱩ ᱠᱟᱛᱮᱧ ᱦᱮᱡ ᱥᱮᱴᱮᱨ ᱟᱠᱟᱱᱟ᱾ ᱟᱨ ᱛᱮᱦᱮᱧᱟᱜ ᱥᱮᱪᱮᱫ ᱨᱮᱱᱟᱜ ᱥᱟᱛᱟᱢ ᱫᱚ ᱦᱩᱭᱩᱜ ᱠᱟᱱᱟ ᱠᱟᱨᱟᱢ ᱵᱤᱱᱛᱤ, ᱡᱟᱦᱟᱸ ᱫᱚ ᱱᱟᱦᱟᱜ ᱟᱹᱰᱤ ᱦᱚᱲ ᱜᱮᱵᱚᱱ ᱟᱸᱡᱚᱢ ᱟᱠᱟᱫᱼᱟ ᱟᱨ ᱵᱟᱝ ᱥᱤᱞᱟᱵᱚᱥ ᱨᱮᱦᱚᱸ ᱥᱮᱪᱮᱫ ᱨᱮᱱᱟᱜ ᱥᱟᱛᱟᱢ ᱞᱮᱠᱟᱛᱮ ᱢᱮᱱᱟᱜ ᱟᱠᱟᱫᱼᱟ᱾ ᱚᱱᱟ ᱦᱚᱸ ᱟᱹᱰᱤᱜᱟᱱ ᱯᱟᱹᱴᱷᱩᱣᱟᱹ ᱜᱮ ᱚᱸᱰᱮ ᱠᱷᱚᱱ ᱦᱚᱸᱵᱚᱱ ᱯᱟᱲᱦᱟᱣ ᱟᱠᱟᱫᱼᱟ᱾ ᱟᱫᱚ ᱡᱚᱛᱚ ᱦᱚᱲ ᱜᱮᱵᱚᱱ ᱵᱟᱲᱟᱭᱟ ᱡᱮ ᱠᱟᱨᱟᱢ ᱵᱤᱱᱛᱤ ᱫᱚ ᱟᱹᱰᱤ ᱢᱟᱨᱟᱝ ᱥᱟᱛᱟᱢ ᱠᱟᱱᱟ ᱥᱮ ᱟᱹᱰᱤ ᱢᱟᱨᱟᱝ ᱥᱤᱞᱟᱵᱚᱥ ᱴᱚᱯᱤᱠ ᱜᱮ ᱠᱟᱱᱟ᱾ ᱟᱫᱚ ᱚᱱᱟ ᱢᱤᱫ ᱫᱷᱟᱣ ᱨᱮ ᱞᱟᱹᱭ ᱫᱚ ᱵᱟᱝ ᱜᱮ ᱥᱚᱦᱚᱡᱟ᱾ ᱟᱫᱚ ᱛᱮᱦᱮᱧ ᱫᱚ ᱚᱱᱟ ᱠᱟᱨᱟᱢ ᱵᱤᱱᱛᱤ ᱨᱮᱱᱟᱜ ᱜᱮ ᱛᱟᱞᱟᱢᱟᱞᱟ ᱨᱮᱱᱟᱜ ᱢᱤᱫ ᱴᱚᱯᱤᱠ, ᱡᱟᱦᱟᱸ ᱫᱚ ᱟᱹᱰᱤ ᱜᱮ ᱥᱮᱪᱮᱫ ᱨᱮᱱᱟᱜ ᱥᱟᱛᱟᱢ ᱠᱟᱱᱟ, ᱚᱱᱟᱜᱮ ᱱᱚᱰᱮ ᱱᱟᱥᱮ ᱠᱷᱟᱴᱚ ᱢᱟᱪᱷᱟᱛᱤᱧ ᱞᱟᱹᱭ ᱟᱵᱚᱱᱟ᱾ ᱚᱠᱟ ᱠᱚᱨᱮ ᱜᱟᱱᱚᱜ ᱟᱨ ᱵᱟᱝ ᱜᱟᱱᱚᱜ, ᱚᱱᱟ ᱫᱚ ᱥᱟᱱᱟᱢ ᱠᱚᱛᱮ ᱜᱮᱵᱚᱱ ᱧᱮᱞ ᱥᱚᱡᱷᱮ ᱢᱟ᱾ ᱟᱨ ᱤᱧᱟᱹᱜ ᱵᱷᱤᱰᱤᱭᱳ ᱯᱮ ᱠᱩᱥᱤᱭᱟᱜ ᱠᱷᱟᱱ ᱫᱚ ᱞᱟᱭᱤᱠ, ᱥᱮᱭᱟᱨ ᱟᱨ ᱥᱟᱵᱥᱠᱨᱟᱭᱤᱵ ᱛᱚᱨᱟ ᱠᱟᱜ ᱛᱟᱵᱚᱱ ᱯᱮ᱾ ᱢᱟ ᱮᱱᱠᱷᱟᱱ, ᱡᱟᱦᱟᱸ ᱞᱮᱠᱟ ᱟᱵᱚ ᱥᱟᱱᱟᱢ ᱠᱚᱜᱮ ᱵᱚᱱ ᱵᱟᱰᱟᱭᱟ ᱡᱮ ᱛᱤᱱ ᱡᱚᱦᱚᱜ ᱠᱟᱹᱨᱢᱩ ᱟᱨ ᱫᱷᱟᱹᱨᱢᱩ ᱠᱟᱨᱟᱢ ᱜᱚᱸᱥᱟᱭ ᱠᱤᱱ ᱟᱹᱲᱤᱥ ᱦᱚᱪᱚ ᱠᱮᱫᱮᱭᱟ, ᱩᱱᱤ ᱫᱚᱭ ᱧᱤᱨ ᱮᱱᱟ᱾ ᱠᱟᱨᱟᱢ ᱜᱚᱸᱥᱟᱭ ᱧᱤᱨ ᱮᱱ ᱠᱷᱟᱱ ᱠᱟᱹᱨᱢᱩ ᱟᱨ ᱫᱷᱟᱹᱨᱢᱩ ᱫᱚ ᱟᱹᱰᱤ ᱡᱳᱨ ᱠᱤᱱ ᱨᱮᱸᱜᱮᱡ ᱮᱱᱟ, ᱡᱚᱢᱟᱜ ᱧᱩᱣᱟᱜ ᱠᱚᱦᱚᱸ ᱵᱟᱹᱠᱤᱱ ᱧᱟᱢ ᱞᱮᱜᱼᱟ᱾ ᱟᱫᱚ ᱟᱹᱠᱤᱱᱟᱜ ᱫᱚᱥᱟ ᱱᱚᱝᱠᱟ ᱪᱟᱞᱟᱜ ᱠᱟᱱ ᱵᱮᱲᱟ ᱨᱮ ᱢᱤᱫᱴᱟᱝ ᱦᱟᱲᱟᱢᱮ ᱢᱮᱛᱟ ᱠᱤᱱ ᱠᱟᱱᱟ ᱡᱮ, ᱟᱹᱵᱤᱱ ᱫᱚ ᱠᱟᱨᱟᱢ ᱜᱚᱸᱥᱟᱭ ᱵᱤᱱ ᱟᱹᱲᱤᱥ ᱦᱚᱪᱚ ᱟᱠᱟᱫᱮᱭᱟ, ᱩᱱᱤ ᱧᱤᱨ ᱟᱠᱟᱱᱟᱭ, ᱟᱫᱚ ᱚᱱᱟ ᱠᱷᱟᱹᱛᱤᱨ ᱜᱮ ᱟᱹᱵᱤᱱ ᱫᱚ ᱱᱚᱝᱠᱟ ᱵᱤᱱ ᱦᱟᱞᱟᱠᱚᱜ ᱠᱟᱱᱟ, ᱡᱚᱢᱟᱜ ᱧᱩᱣᱟᱜ ᱠᱚᱦᱚᱸ ᱵᱟᱝ ᱡᱩᱴᱟᱹᱣ ᱟᱹᱵᱤᱱ ᱠᱟᱱᱟ᱾ ᱠᱟᱨᱟᱢ ᱜᱚᱸᱥᱟᱭ ᱯᱟᱸᱡᱟ ᱨᱩᱣᱟᱹᱲᱮ ᱵᱤᱱ, ᱮᱱᱠᱷᱟᱱ ᱫᱚ ᱟᱹᱵᱤᱱᱟᱜ ᱥᱟᱱᱟᱢ ᱞᱮᱠᱟᱱ ᱫᱩᱠ ᱠᱚᱥᱴᱚ ᱥᱟᱦᱟᱜᱼᱟ᱾ ᱟᱫᱚ ᱚᱱᱟ ᱠᱷᱟᱹᱛᱤᱨ ᱛᱮ ᱠᱟᱹᱨᱢᱩ ᱟᱨ ᱫᱷᱟᱹᱨᱢᱩ ᱫᱚ ᱠᱟᱨᱟᱢ ᱜᱚᱸᱥᱟᱭ ᱯᱟᱸᱡᱟ ᱟᱹᱜᱩ ᱠᱤᱱ ᱥᱮᱱᱚᱜ ᱠᱟᱱᱟ᱾ ᱟᱫᱚ ᱟᱹᱠᱤᱱᱟᱜ ᱥᱮᱱᱚᱜ ᱦᱚᱨ ᱨᱮ ᱟᱹᱰᱤᱜᱟᱱ ᱜᱮ ᱦᱚᱲ ᱠᱚ, ᱟᱹᱰᱤᱜᱟᱱ ᱜᱮ ᱡᱤᱵᱽ ᱡᱟᱱᱣᱟᱨ ᱠᱚᱠᱤᱱ ᱧᱟᱢ ᱤᱫᱤ ᱟᱠᱟᱫ ᱠᱚᱣᱟ, ᱡᱟᱦᱟᱸᱭ ᱠᱚᱫᱚ ᱟᱠᱚ ᱦᱚᱸ ᱟᱠᱚᱣᱟᱜ ᱠᱟᱹᱭ ᱥᱮ ᱟᱠᱚᱣᱟᱜ ᱯᱟᱯ ᱠᱷᱟᱹᱛᱤᱨ ᱛᱮ ᱞᱮᱠᱟᱱ ᱞᱮᱠᱟᱱ ᱫᱩᱠ ᱠᱚᱥᱴᱚ ᱨᱮᱠᱚ ᱛᱟᱦᱮᱸ ᱠᱟᱱᱟ᱾ ᱟᱫᱚ ᱩᱱᱠᱩ ᱠᱚᱣᱟᱜ ᱦᱚᱸ ᱥᱟᱱᱟᱢ ᱞᱮᱠᱟᱱ ᱠᱟᱛᱷᱟ ᱤᱫᱤ ᱠᱟᱛᱮ ᱠᱟᱨᱟᱢ ᱜᱚᱸᱥᱟᱭ ᱴᱷᱮᱱ ᱠᱤᱱ ᱥᱮᱱᱚᱜ ᱠᱟᱱᱟ᱾ ᱱᱚᱝᱠᱟᱱ ᱵᱮᱲᱟ ᱨᱮ ᱢᱤᱫᱴᱟᱝ ᱦᱚᱲ ᱠᱤᱱ ᱧᱮᱞ ᱠᱮᱫᱮᱭᱟ ᱡᱮ ᱟᱹᱠᱤᱱᱟᱜ ᱥᱟᱢᱟᱝ ᱠᱷᱚᱱᱮ ᱦᱤᱡᱩᱜ ᱠᱟᱱᱟ, ᱩᱱᱤ ᱫᱚ ᱡᱟᱹᱱᱩᱢ ᱵᱩᱫᱟᱹᱭ ᱫᱤᱯᱤᱞ ᱟᱠᱟᱫ ᱞᱮᱠᱟ ᱧᱮᱞᱚᱜ ᱠᱟᱱ ᱛᱟᱦᱮᱸᱫ᱾ ᱟᱫᱚ ᱛᱤᱱ ᱡᱚᱦᱚᱜ ᱟᱡ ᱥᱩᱨ ᱛᱮᱠᱤᱱ ᱥᱮᱴᱮᱨᱮᱱᱟ, ᱩᱱ ᱡᱚᱦᱚᱜ ᱠᱤᱱ ᱧᱮᱞᱮᱭᱟ ᱩᱱᱤ ᱦᱚᱲ ᱫᱚ ᱡᱟᱹᱱᱩᱢ ᱵᱩᱫᱟᱹ ᱫᱚ ᱵᱟᱭ ᱫᱤᱯᱤᱞ ᱟᱠᱟᱫᱼᱟ, ᱚᱱᱟ ᱡᱟᱹᱱᱩᱢ ᱠᱩᱫᱟᱹ ᱫᱚ ᱟᱡᱟᱜ ᱵᱚᱦᱚᱜ ᱨᱮ ᱚᱢᱚᱱ ᱟᱠᱟᱱᱟ᱾ ᱟᱫᱚ ᱠᱤᱱ ᱢᱮᱛᱟᱭ ᱠᱟᱱᱟ, "ᱟᱢᱟᱜ ᱵᱚᱦᱚᱜ ᱨᱮ ᱱᱚᱣᱟ ᱡᱟᱹᱱᱩᱢ ᱠᱩᱫᱟᱹ ᱫᱚ ᱪᱮᱫᱟᱜ? ᱱᱚᱣᱟ ᱟᱢ ᱫᱤᱯᱤᱞ ᱢᱟᱛᱚ ᱵᱟᱢ ᱫᱤᱯᱤᱞ ᱟᱠᱟᱫᱼᱟ, ᱱᱚᱣᱟ ᱢᱟ ᱟᱢᱟᱜ ᱵᱚᱦᱚᱜ ᱨᱮ ᱚᱢᱚᱱ ᱟᱠᱟᱱ ᱞᱮᱠᱟ ᱧᱮᱞᱚᱜ ᱠᱟᱱᱟ᱾" ᱟᱫᱚ ᱩᱱ ᱡᱚᱠᱷᱚᱱ ᱩᱱᱤ ᱦᱚᱲᱮ ᱢᱮᱱ ᱠᱮᱜᱼᱟ, "ᱦᱳᱭ, ᱱᱚᱣᱟ ᱡᱟᱹᱱᱩᱢ ᱫᱚ ᱤᱧ ᱫᱚ ᱵᱟᱹᱧ ᱫᱤᱯᱤᱞ ᱟᱠᱟᱫᱼᱟ, ᱱᱚᱣᱟ ᱡᱟᱹᱱᱩᱢ ᱠᱩᱫᱟᱹ ᱫᱚ ᱤᱧᱟᱹᱜ ᱵᱚᱦᱚᱜ ᱨᱮ ᱚᱢᱚᱱ ᱟᱠᱟᱱᱟ᱾ ᱪᱮᱫᱟᱜ ᱪᱚ ᱚᱢᱚᱱ ᱟᱠᱟᱱᱟ, ᱤᱧ ᱦᱚᱸ ᱵᱟᱹᱧ ᱵᱟᱰᱟᱭᱟ᱾ ᱫᱤᱱ ᱥᱟᱨᱟ ᱜᱮ ᱱᱚᱣᱟᱧ ᱢᱟᱜ ᱥᱟᱯᱷᱟᱭᱟ, ᱫᱤᱱ ᱥᱟᱨᱟ ᱜᱮ ᱱᱚᱣᱟᱧ ᱦᱮᱸᱥᱮᱭᱟ, ᱤᱠᱷᱟᱹᱱ ᱮᱱᱦᱚᱸ ᱞᱮᱛᱟᱲ ᱜᱮ ᱱᱚᱣᱟ ᱫᱚ ᱛᱟᱞᱠᱟᱣ ᱨᱟᱠᱟᱵ ᱠᱟᱱᱟ᱾ ᱤᱧᱟᱹᱜ ᱵᱚᱦᱚᱜ ᱨᱮ ᱱᱚᱜᱼᱚ ᱱᱚᱝᱠᱟ ᱛᱟᱞᱠᱟᱣ ᱨᱟᱠᱟᱵ ᱠᱟᱱ ᱠᱷᱟᱹᱛᱤᱨ ᱛᱮ ᱤᱧ ᱫᱚ ᱟᱹᱰᱤ ᱜᱟᱱᱤᱧ ᱦᱟᱨᱠᱮᱛᱚᱜ ᱠᱟᱱᱟ᱾ ᱪᱮᱫᱟᱜ ᱱᱚᱝᱠᱟ ᱨᱟᱠᱟᱵ ᱠᱟᱱᱟ, ᱪᱮᱫᱟᱜ ᱱᱚᱝᱠᱟ ᱚᱢᱚᱱᱚᱜ ᱠᱟᱱᱟ, ᱤᱧ ᱦᱚᱸ ᱵᱟᱹᱧ ᱵᱟᱰᱟᱭᱟ᱾ ᱟᱨ ᱪᱮᱫ ᱞᱮᱠᱟᱛᱮ ᱱᱚᱣᱟᱧ ᱪᱟᱵᱟᱭᱟ, ᱚᱱᱟ ᱨᱮᱱᱟᱜ ᱫᱤᱥᱟᱹ ᱦᱚᱸ ᱵᱟᱹᱧ ᱧᱟᱢᱮᱜᱼᱟ᱾" ᱟᱫᱚ ᱚᱱᱟ ᱵᱮᱲᱟ ᱨᱮ ᱠᱟᱹᱨᱢᱩ ᱟᱨ ᱫᱷᱟᱹᱨᱢᱩ ᱠᱤᱱ ᱢᱮᱱᱮᱜᱼᱟ, "ᱦᱟᱭ ᱠᱟᱨᱟᱢ ᱜᱚᱸᱥᱟᱭ ᱥᱮ ᱦᱟᱭ ᱠᱟᱨᱟᱢ ᱟᱭᱳ, ᱱᱚᱣᱟ ᱫᱚ ᱪᱮᱫ ᱮᱢ ᱧᱮᱞ ᱦᱚᱪᱚ ᱠᱮᱫ ᱞᱤᱧᱟ?" ᱚᱱᱟ ᱵᱮᱲᱟ ᱨᱮ ᱩᱱᱤ ᱡᱟᱹᱱᱩᱢ ᱠᱩᱫᱟᱹ ᱚᱢᱚᱱ ᱠᱟᱣᱫᱮ ᱦᱚᱲᱮ ᱢᱮᱱᱮᱜᱼᱟ, "ᱚᱠᱚᱭᱟᱜ ᱧᱩᱛᱩᱢ ᱵᱤᱱ ᱞᱟᱹᱭ ᱠᱮᱭᱟ ᱱᱚᱣᱟ ᱫᱚ? ᱱᱩᱭ ᱫᱚ ᱚᱠᱚᱭ ᱠᱟᱱᱟᱭ? ᱟᱨ ᱱᱩᱭᱟᱜ ᱫᱟᱲᱮ ᱫᱚ ᱪᱮᱫ?" ᱚᱱᱟ ᱵᱮᱲᱟ ᱨᱮ ᱠᱟᱹᱨᱢᱩ ᱟᱨ ᱫᱷᱟᱹᱨᱢᱩ ᱠᱤᱱ ᱢᱮᱱ ᱠᱮᱭᱟ, "ᱱᱩᱭ ᱫᱚᱭ ᱠᱟᱨᱟᱢ ᱟᱭᱳ ᱠᱟᱱᱟ, ᱱᱩᱭ ᱫᱚ ᱵᱟᱵᱟᱧᱪᱟᱣᱤᱡ ᱠᱟᱱᱟᱭ, ᱱᱩᱭ ᱜᱮ ᱥᱟᱱᱟᱢ ᱞᱮᱠᱟᱱ ᱫᱩᱠ ᱦᱟᱨᱠᱮᱛ ᱠᱷᱚᱱ ᱫᱚ ᱯᱟᱨᱟᱝᱜᱚᱛᱮ ᱮᱢ ᱫᱟᱲᱮᱭᱟᱵᱚᱱᱟ᱾ ᱟᱫᱚ ᱟᱹᱞᱤᱧ ᱦᱚᱸ ᱱᱚᱜᱼᱚ ᱱᱚᱝᱠᱟ ᱟᱹᱰᱤ ᱜᱟᱱ ᱜᱮᱞᱤᱧ ᱯᱟᱯ ᱟᱠᱟᱫᱼᱟ, ᱠᱟᱨᱟᱢ ᱜᱚᱸᱥᱟᱭ ᱞᱤᱧ ᱟᱹᱲᱤᱥ ᱦᱚᱪᱚ ᱟᱠᱟᱫᱮᱭᱟ, ᱩᱱᱤ ᱟᱹᱞᱤᱧ ᱴᱷᱮᱱ ᱠᱷᱚᱱᱤᱧ ᱧᱤᱨ ᱟᱠᱟᱱᱟ᱾ ᱚᱱᱟ ᱠᱷᱟᱹᱛᱤᱨ ᱜᱮ ᱟᱹᱞᱤᱧ ᱦᱚᱸ ᱟᱹᱰᱤ ᱜᱟᱱ ᱫᱩᱠ ᱦᱟᱨᱠᱮᱛ ᱨᱮ ᱢᱮᱱᱟᱜ ᱟᱠᱟᱫ ᱞᱤᱧᱟ, ᱡᱚᱢᱟᱜ ᱧᱩᱣᱟᱜ ᱦᱚᱸ ᱵᱟᱝ ᱡᱩᱴᱟᱹᱣ ᱟᱹᱞᱤᱧ ᱠᱟᱱᱟ᱾ ᱚᱱᱟ ᱠᱷᱟᱹᱛᱤᱨ ᱜᱮ ᱟᱹᱞᱤᱧ ᱦᱚᱸ ᱠᱟᱨᱟᱢ ᱜᱚᱸᱥᱟᱭ ᱟᱹᱜᱩ ᱨᱩᱣᱟᱹᱲ ᱞᱤᱧ ᱥᱮᱱᱚᱜ ᱠᱟᱱᱟ᱾" ᱩᱱ ᱡᱚᱦᱚᱜ ᱩᱱᱤ ᱦᱚᱲᱮ ᱢᱮᱱᱮᱜᱼᱟ, "ᱟᱹᱵᱤᱱ ᱡᱩᱫᱤ ᱠᱟᱨᱟᱢ ᱜᱚᱸᱥᱟᱭ ᱴᱷᱮᱱ ᱵᱤᱱ ᱪᱟᱞᱟᱜ ᱠᱟᱱᱟ, ᱮᱱᱠᱷᱟᱱ ᱫᱚ ᱤᱧᱟᱹᱜ ᱫᱩᱠ ᱠᱚᱥᱴᱚ ᱦᱚᱸ ᱠᱟᱨᱟᱢ ᱜᱚᱸᱥᱟᱭ ᱞᱟᱹᱭᱟᱭ ᱵᱤᱱ᱾ ᱤᱧᱟᱹᱜ ᱵᱚᱦᱚᱜ ᱨᱮ ᱱᱚᱝᱠᱟ ᱪᱮᱫᱟᱜ ᱱᱚᱣᱟ ᱡᱟᱹᱱᱩᱢ ᱠᱩᱫᱟᱹ ᱨᱟᱠᱟᱵ ᱠᱟᱱᱟ ᱟᱨ ᱪᱮᱫ ᱞᱮᱠᱟᱛᱮ ᱤᱧ ᱱᱚᱣᱟ ᱠᱷᱚᱱᱤᱧ ᱫᱩᱜ ᱵᱟᱧᱪᱟᱜᱼᱟ?" ᱟᱫᱚ ᱠᱟᱹᱨᱢᱩ ᱟᱨ ᱫᱷᱟᱹᱨᱢᱩ ᱠᱤᱱ ᱢᱮᱱᱮᱜᱼᱟ, "ᱱᱟᱯᱟᱭ ᱠᱟᱛᱷᱟ, ᱟᱞᱮ ᱛᱤᱱ ᱡᱚᱦᱚᱜ ᱞᱮ ᱨᱩᱣᱟᱹᱲᱟ, ᱱᱚᱣᱟ ᱦᱚᱨ ᱛᱮᱜᱮ ᱞᱮ ᱨᱩᱣᱟᱹᱲᱟ, ᱟᱨ ᱟᱢᱟᱜ ᱠᱩᱠᱞᱤ ᱨᱮᱱᱟᱜ ᱛᱮᱞᱟ ᱫᱚ ᱠᱟᱨᱟᱢ ᱜᱚᱸᱥᱟᱭ ᱟᱡᱟᱜ ᱢᱚᱪᱟ ᱛᱮᱜᱮᱭ ᱞᱟᱹᱭ ᱟᱢᱟ᱾" ᱟᱫᱚ ᱱᱚᱝᱠᱟ ᱢᱮᱱ ᱠᱟᱛᱮ ᱠᱟᱹᱨᱢᱩ ᱟᱨ ᱫᱷᱟᱹᱨᱢᱩ ᱫᱚᱠᱤᱱ ᱞᱟᱦᱟ ᱪᱟᱞᱟᱣ ᱮᱱᱟ᱾ ᱠᱟᱹᱨᱢᱩ ᱟᱨ ᱫᱷᱟᱹᱨᱢᱩ ᱚᱸᱰᱮ ᱠᱷᱚᱱ ᱠᱤᱱ ᱥᱟᱦᱟᱭᱮᱱ ᱠᱷᱟᱱ ᱩᱱᱤ ᱡᱟᱹᱱᱩᱢ ᱠᱩᱫᱟᱹ ᱫᱟᱨᱮ ᱦᱚᱲ ᱫᱚᱭ ᱩᱭᱦᱟᱹᱨ ᱡᱚᱝ ᱠᱟᱱᱟ, "ᱠᱟᱨᱟᱢ ᱜᱚᱸᱥᱟᱭ ᱫᱚ ᱯᱟᱞᱮ ᱤᱧᱮ ᱵᱟᱧᱪᱟᱣᱤᱧᱟ, ᱠᱟᱨᱟᱢ ᱜᱚᱸᱥᱟᱭᱟᱜ ᱛᱤ ᱛᱮᱜᱮ ᱤᱧᱟᱹᱜ ᱱᱚᱣᱟ ᱡᱟᱹᱱᱩᱢ ᱫᱟᱨᱮ ᱫᱚ ᱯᱟᱞᱮ ᱥᱟᱯᱷᱟᱜᱼᱟ ᱟᱨ ᱢᱩᱪᱟᱹᱫ ᱥᱟᱹᱨᱤᱜᱼᱟ᱾" ᱱᱚᱝᱠᱟᱛᱮ ᱠᱟᱹᱨᱢᱩ ᱟᱨ ᱫᱷᱟᱹᱨᱢᱩ ᱢᱟᱲᱟᱝ ᱛᱮᱠᱤᱱ ᱞᱟᱦᱟ ᱪᱟᱞᱟᱣ ᱮᱱᱟ᱾ ᱟᱹᱠᱤᱱᱟᱜ ᱦᱚᱨ ᱨᱮ ᱚᱱᱠᱟᱜᱮ ᱟᱹᱰᱤ ᱦᱚᱲ, ᱟᱹᱰᱤᱜᱟᱱ ᱡᱤᱵᱽ ᱡᱟᱱᱣᱟᱨ, ᱟᱹᱰᱤᱜᱟᱱ ᱫᱟᱨᱮ ᱱᱟᱹᱲᱤ ᱠᱤᱱ ᱧᱟᱢ ᱤᱫᱤ ᱠᱮᱜᱼᱟ, ᱡᱟᱦᱟᱸᱭ ᱠᱚᱫᱚ ᱟᱠᱚ ᱦᱚᱸ ᱟᱠᱚᱣᱟᱜ ᱫᱩᱠ ᱟᱨ ᱟᱠᱚᱣᱟᱜ ᱯᱟᱯ ᱠᱷᱟᱹᱛᱤᱨ ᱛᱮ ᱞᱮᱠᱟᱱ ᱞᱮᱠᱟᱱ ᱫᱩᱠ ᱠᱚ ᱥᱟᱦᱟᱣᱮᱫ ᱛᱟᱦᱮᱸᱱ᱾ ᱟᱫᱚ ᱩᱱᱠᱩ ᱠᱚᱣᱟᱜ ᱫᱩᱠ ᱠᱚᱦᱚᱸ ᱠᱟᱹᱨᱢᱩ ᱟᱨ ᱫᱷᱟᱹᱨᱢᱩ ᱫᱚ ᱤᱫᱤ ᱠᱟᱛᱮ ᱠᱟᱨᱟᱢ ᱜᱚᱸᱥᱟᱭ ᱴᱷᱮᱱ ᱠᱤᱱ ᱞᱟᱦᱟ ᱪᱟᱞᱟᱣ ᱮᱱᱟ᱾ ᱱᱚᱝᱠᱟ ᱱᱚᱝᱠᱟ ᱛᱮ ᱠᱟᱹᱨᱢᱩ ᱟᱨ ᱫᱷᱟᱹᱨᱢᱩ ᱫᱚ ᱠᱟᱨᱟᱢ ᱜᱚᱸᱥᱟᱭ ᱴᱷᱮᱱ ᱠᱤᱱ ᱥᱮᱴᱮᱨᱮᱱᱟ ᱟᱨ ᱟᱹᱠᱤᱱᱟᱜ ᱠᱟᱛᱷᱟ ᱛᱮ ᱩᱱᱤ ᱢᱟᱱᱟᱣ ᱵᱟᱛᱟᱣ ᱚᱪᱚ ᱠᱟᱛᱮ ᱟᱫᱚ ᱠᱤᱱ ᱟᱹᱜᱩ ᱨᱩᱣᱟᱹᱲᱮ ᱠᱟᱱᱟ᱾ ᱟᱹᱜᱩ ᱨᱩᱣᱟᱹᱲᱮ ᱠᱟᱱ ᱦᱚᱨ ᱨᱮᱦᱚᱸ ᱟᱹᱰᱤ ᱞᱮᱠᱟᱱ ᱡᱟᱦᱟᱸ ᱜᱮ ᱢᱟᱲᱟᱝ ᱠᱤᱱ ᱵᱟᱹᱜᱤᱭᱟᱫ ᱠᱚ ᱛᱟᱦᱮᱸᱫ, ᱩᱱᱠᱩ ᱥᱟᱱᱟᱢ ᱠᱚ ᱚᱱᱠᱟ ᱜᱮᱠᱤᱱ ᱧᱟᱢ ᱨᱩᱣᱟᱹᱲ ᱠᱮᱫ ᱠᱚᱣᱟ᱾ ᱟᱨ ᱩᱱᱠᱩᱣᱟᱜ ᱫᱩᱠ ᱨᱮᱱᱟᱜ ᱠᱟᱨᱚᱱ ᱠᱟᱨᱟᱢ ᱜᱚᱸᱥᱟᱭᱮ ᱞᱟᱹᱭᱟᱫ ᱠᱚᱣᱟ ᱟᱨ ᱚᱱᱟ ᱠᱚᱨᱮ ᱠᱷᱚᱱ ᱪᱮᱫ ᱞᱮᱠᱟ ᱛᱮᱠᱚ ᱯᱟᱨᱟᱝᱜᱚᱛᱚᱜᱼᱟ, ᱚᱱᱟ ᱠᱚᱭ ᱞᱟᱹᱭᱟᱫ ᱠᱚᱣᱟ ᱥᱮ ᱯᱟᱨᱟᱝᱜᱚᱛ ᱠᱟᱫ ᱠᱚᱣᱟ᱾ ᱱᱚᱝᱠᱟ ᱱᱚᱝᱠᱟ ᱛᱮ ᱩᱱᱤ ᱡᱟᱹᱱᱩᱢ ᱵᱚᱦᱚᱜ ᱦᱚᱲ ᱴᱷᱮᱱ ᱠᱚ ᱥᱮᱴᱮᱨᱮᱱᱟ᱾ ᱩᱱᱤ ᱦᱚᱸ ᱱᱩᱠᱩ ᱧᱮᱞ ᱠᱮᱫ ᱠᱚ ᱠᱷᱟᱱ ᱫᱚ ᱟᱠᱚᱣᱟᱜ ᱛᱟᱲᱟᱢ ᱦᱚᱨ ᱨᱮ ᱡᱳᱨ ᱛᱤ ᱠᱟᱛᱮ ᱛᱤᱸᱜᱩ ᱟᱠᱟᱱᱟ᱾ ᱟᱫᱚ ᱥᱟᱹᱨᱤᱜᱮ ᱠᱟᱨᱟᱢ ᱜᱚᱸᱥᱟᱭ ᱧᱮᱞᱮᱭᱟ, ᱩᱱᱤ ᱦᱚᱲᱟᱜ ᱵᱚᱦᱚᱜ ᱨᱮ ᱡᱟᱹᱱᱩᱢ ᱠᱚᱫᱚ ᱫᱟᱞᱠᱟᱣ ᱨᱟᱠᱟᱵ ᱟᱠᱟᱱᱟ᱾ ᱮᱢᱟᱱ ᱛᱮᱢᱟᱱ ᱫᱷᱩᱲᱤ ᱱᱚᱣᱟ ᱠᱚᱛᱮ ᱟᱡᱟᱜ ᱵᱚᱦᱚᱜ ᱫᱚ ᱛᱟᱠᱟ ᱛᱩᱥᱟᱹ ᱪᱟᱵᱟ ᱟᱠᱟᱱᱟ᱾ ᱟᱨ ᱟᱡᱟᱜ ᱵᱚᱦᱚᱜ ᱨᱮ ᱛᱤᱡᱩ ᱠᱚᱠᱚ ᱵᱤᱠᱤᱫ ᱵᱤᱠᱤᱫᱚᱜ ᱠᱟᱱᱟ, ᱡᱟᱦᱟᱸ ᱠᱷᱟᱹᱛᱤᱨ ᱩᱱᱤ ᱫᱚ ᱟᱹᱰᱤ ᱡᱳᱨ ᱜᱮ ᱦᱟᱞᱟᱠᱚᱜ ᱠᱟᱱᱟ᱾ ᱟᱫᱚ ᱩᱱᱤ ᱡᱟᱹᱱᱩᱢ ᱵᱩᱫᱟᱹ ᱦᱚᱲ ᱠᱟᱨᱟᱢ ᱜᱚᱸᱥᱟᱭ ᱢᱮᱛᱟᱭ ᱠᱟᱱᱟ, "ᱜᱚᱸᱥᱟᱭ, ᱤᱧᱟᱹᱜ ᱵᱚᱦᱚᱜ ᱨᱮ ᱱᱚᱝᱠᱟ ᱡᱟᱹᱱᱩᱢ ᱪᱮᱫᱟᱜ ᱫᱟᱞᱠᱟᱣ ᱨᱟᱠᱟᱵ ᱟᱠᱟᱱᱟ? ᱪᱮᱫ ᱤᱧ ᱯᱟᱯ ᱟᱠᱟᱫᱼᱟ? ᱪᱮᱫᱟᱜ ᱱᱚᱝᱠᱟ ᱫᱚᱧ ᱦᱟᱨᱠᱮᱛᱚᱜ ᱠᱟᱱᱟ? ᱞᱟᱹᱭᱟᱹᱧ ᱢᱮ ᱟᱢᱜᱮ, ᱪᱮᱫ ᱤᱧ ᱪᱤᱠᱟᱹᱭᱟ?" ᱩᱱ ᱡᱚᱦᱚᱜ ᱠᱟᱨᱟᱢ ᱜᱚᱸᱥᱟᱭ ᱢᱮᱱ ᱠᱮᱜᱼᱟ, "ᱟᱢᱜᱮ ᱩᱭᱦᱟᱹᱨ ᱢᱮ, ᱟᱢ ᱯᱟᱞᱮ ᱪᱮᱫ ᱠᱚᱢ ᱯᱟᱯ ᱟᱠᱟᱫᱼᱟ, ᱯᱟᱞᱮ ᱪᱚ ᱪᱮᱫ ᱪᱚᱢ ᱠᱟᱹᱭ ᱟᱠᱟᱫᱼᱟ, ᱡᱟᱦᱟᱸ ᱠᱚ ᱠᱟᱹᱢᱤ ᱨᱮᱱᱟᱜ ᱛᱟᱦᱮᱸ ᱠᱟᱱᱟ ᱯᱟᱞᱮ ᱚᱱᱟ ᱠᱚ ᱵᱟᱢ ᱠᱟᱹᱢᱤ ᱟᱠᱟᱫᱼᱟ, ᱡᱟᱦᱟᱸ ᱠᱷᱟᱹᱛᱤᱨ ᱟᱢᱟᱜ ᱵᱚᱦᱚᱜ ᱨᱮ ᱱᱚᱝᱠᱟ ᱡᱟᱹᱱᱩᱢ ᱵᱩᱫᱟᱹ ᱫᱟᱞᱠᱟᱣ ᱨᱟᱠᱟᱵ ᱟᱠᱟᱱᱟ᱾ ᱟᱢᱜᱮ ᱩᱭᱦᱟᱹᱨ ᱢᱮ, ᱟᱢᱮᱢ ᱩᱭᱦᱟᱹᱨ ᱞᱮᱱᱟᱝ ᱜᱮ ᱚᱱᱟ ᱠᱚᱨᱮ ᱠᱷᱚᱱ ᱫᱚ ᱯᱟᱨᱟᱝᱜᱚᱛᱮᱢ ᱧᱟᱢᱟ᱾" ᱠᱟᱨᱟᱢ ᱜᱚᱸᱥᱟᱭ ᱟᱨᱦᱚᱸᱭ ᱢᱮᱱᱮᱜᱼᱟ, "ᱟᱢ ᱢᱟ ᱯᱟᱞᱮ ᱪᱟᱸᱫᱚ ᱵᱚᱸᱜᱟ ᱱᱚᱣᱟ ᱫᱷᱟᱹᱨᱛᱤ ᱯᱩᱨᱤ ᱨᱮ ᱟᱹᱰᱤᱜᱟᱱ ᱵᱩᱫᱷᱤ ᱫᱟᱲᱮ ᱮᱢ ᱠᱟᱛᱮ ᱵᱷᱮᱡᱟ ᱞᱮᱫ ᱢᱮᱭᱟ, ᱟᱢᱟᱜ ᱥᱟᱶᱛᱟ, ᱟᱢᱟᱜ ᱫᱮᱥ ᱫᱤᱥᱚᱢ, ᱟᱢᱨᱮᱱ ᱦᱚᱲ ᱠᱚ ᱪᱤᱨᱜᱟᱹᱞ ᱠᱚ ᱞᱟᱹᱜᱤᱫ ᱛᱮ ᱟᱨ ᱚᱱᱟ ᱩᱛᱱᱟᱹᱣ ᱞᱟᱹᱜᱤᱫ ᱛᱮ᱾ ᱤᱠᱷᱟᱹᱱ ᱟᱢ ᱫᱚ ᱯᱟᱞᱮ ᱚᱱᱟ ᱠᱚ ᱪᱮᱫ ᱦᱚᱸ ᱵᱟᱢ ᱠᱟᱹᱢᱤ ᱟᱠᱟᱫᱼᱟ, ᱡᱟᱦᱟᱸ ᱠᱷᱟᱹᱛᱤᱨ ᱚᱱᱟ ᱵᱩᱫᱷᱤ ᱫᱟᱲᱮ ᱠᱚᱜᱮ ᱡᱟᱝ ᱞᱮᱠᱟ ᱯᱚᱴᱠᱚᱡ ᱠᱟᱛᱮ, ᱚᱢᱚᱱ ᱠᱟᱛᱮ ᱛᱮᱦᱮᱧ ᱟᱢᱟᱜ ᱵᱚᱦᱚᱜ ᱨᱮ ᱱᱚᱝᱠᱟ ᱡᱟᱹᱱᱩᱢ ᱫᱟᱨᱮ ᱞᱮᱠᱟ ᱫᱟᱞᱠᱟᱣ ᱨᱟᱠᱟᱵ ᱟᱠᱟᱱᱟ᱾ ᱩᱭᱦᱟᱹᱨ ᱢᱮ, ᱱᱚᱣᱟ ᱫᱚ ᱥᱟᱹᱨᱤ ᱠᱟᱛᱷᱟ ᱠᱟᱱᱟ᱾ ᱪᱮᱫ ᱟᱢ ᱴᱷᱮᱱ ᱟᱹᱰᱤ ᱜᱮ ᱵᱩᱫᱷᱤ ᱫᱟᱲᱮ ᱛᱟᱦᱮᱸ ᱠᱟᱱᱟ? ᱪᱮᱫ ᱱᱚᱣᱟ ᱠᱟᱛᱷᱟ ᱵᱟᱝ ᱥᱟᱹᱨᱤ ᱛᱮ?" ᱩᱱ ᱡᱚᱦᱚᱜ ᱩᱱᱤ ᱡᱟᱹᱱᱩᱢ ᱵᱩᱫᱟᱹ ᱦᱚᱲᱮ ᱢᱮᱱ ᱠᱮᱜᱼᱟ, "ᱥᱟᱹᱨᱤ ᱜᱮ ᱠᱟᱨᱟᱢ ᱜᱚᱸᱥᱟᱭ, ᱟᱢ ᱡᱟᱦᱟᱸᱢ ᱞᱟᱹᱭᱟ ᱱᱚᱣᱟ ᱫᱚ ᱥᱟᱹᱨᱤ ᱠᱟᱛᱷᱟ ᱠᱟᱱ ᱜᱮᱭᱟ᱾ ᱤᱧ ᱴᱷᱮᱱ ᱫᱚ ᱟᱹᱰᱤ ᱜᱟᱱ ᱵᱩᱫᱷᱤ ᱫᱟᱲᱮ ᱛᱟᱦᱮᱸ ᱠᱟᱱᱟ᱾ ᱡᱟᱦᱟᱸᱭ ᱠᱚᱠᱚ ᱨᱩᱣᱟᱹᱜ ᱠᱷᱟᱱ ᱩᱱᱠᱩ ᱠᱚ ᱚᱠᱟ ᱨᱟᱱ ᱢᱩᱨᱜᱟᱹᱱ ᱛᱮᱠᱚ ᱵᱮᱥᱚᱜᱼᱟ, ᱚᱱᱟ ᱦᱚᱸᱧ ᱵᱟᱰᱟᱭ ᱜᱮ ᱛᱟᱦᱮᱸᱫ᱾ ᱡᱟᱦᱟᱸᱭ ᱠᱚ ᱵᱤᱧ ᱠᱚᱠᱚ ᱜᱮᱨ ᱠᱚ ᱠᱷᱟᱱ ᱫᱚ ᱵᱤᱧ ᱜᱮᱨ ᱨᱮᱱᱟᱜ ᱢᱟᱱᱛᱟᱨ ᱦᱚᱸᱧ ᱵᱟᱰᱟᱭ ᱛᱟᱦᱮᱸᱫ᱾ ᱟᱨ ᱰᱟᱹᱱ ᱡᱩᱜᱤᱱ ᱥᱮ ᱵᱷᱩᱛ ᱠᱚᱦᱚᱸ ᱚᱠᱟ ᱞᱮᱠᱟ ᱛᱮᱠᱚ ᱞᱟᱜᱟ ᱠᱚᱣᱟ, ᱚᱱᱟ ᱨᱮᱱᱟᱜ ᱫᱟᱲᱮ ᱦᱚᱸ ᱤᱧ ᱴᱷᱮᱱ ᱫᱚ ᱛᱟᱦᱮᱸ ᱠᱟᱱᱟ᱾ ᱤᱠᱷᱟᱹᱱ ᱤᱧ ᱚᱱᱟ ᱠᱚ ᱪᱮᱫ ᱦᱚᱸ ᱠᱟᱹᱢᱤ ᱨᱮ ᱵᱟᱹᱧ ᱞᱟᱜᱟᱣ ᱟᱠᱟᱫᱼᱟ᱾ ᱩᱱ ᱡᱚᱦᱚᱜ ᱠᱟᱨᱟᱢ ᱜᱚᱸᱥᱟᱭ ᱢᱮᱱᱮᱜᱼᱟ, ᱠᱟᱛᱷᱟ ᱢᱟ ᱚᱱᱟᱜᱮ, ᱥᱟᱹᱨᱤ ᱠᱟᱛᱷᱟ ᱫᱚ ᱱᱚᱣᱟ ᱜᱮ ᱠᱟᱱᱟ᱾ ᱟᱢ ᱟᱢᱟᱜ ᱵᱩᱫᱷᱤ ᱫᱟᱲᱮ ᱛᱤᱱ ᱡᱚᱦᱚᱜ ᱚᱠᱟᱨᱮ ᱚᱠᱟ ᱞᱮᱠᱟ ᱵᱮᱵᱷᱟᱨ ᱠᱟᱛᱷᱟ, ᱚᱱᱠᱟ ᱵᱟᱝ ᱵᱮᱵᱷᱟᱨ ᱠᱟᱛᱮ ᱛᱟᱭᱚᱢ ᱛᱮᱫᱚᱢ ᱢᱮᱱᱟ, ᱱᱚᱣᱟ ᱫᱚᱯᱮ ᱱᱚᱝᱠᱟ ᱞᱮᱠᱷᱟᱱ, ᱱᱚᱣᱟ ᱫᱚᱯᱮ ᱦᱟᱱᱠᱟ ᱞᱮᱠᱷᱟᱱ ᱱᱟᱯᱟᱭ ᱠᱚᱜᱼᱟ ᱦᱩᱱᱟᱹᱝ, ᱱᱚᱣᱟ ᱫᱚ ᱱᱚᱝᱠᱟ ᱠᱟᱹᱢᱤ ᱞᱮᱠᱷᱟᱱ ᱜᱟᱱ ᱠᱚᱜᱼᱟ, ᱱᱚᱣᱟ ᱫᱚ ᱦᱟᱱᱠᱟ ᱠᱟᱹᱢᱤ ᱞᱮᱠᱷᱟᱱ ᱜᱟᱱ ᱠᱚᱜᱼᱟ᱾ ᱮᱱᱠᱷᱟᱱ ᱱᱚᱣᱟ ᱵᱩᱫᱷᱤ ᱫᱟᱲᱮ ᱜᱮ ᱟᱢ ᱡᱩᱫᱤ ᱞᱟᱹᱠᱛᱤ ᱵᱮᱲᱟ ᱨᱮᱢ ᱞᱟᱜᱟᱣ ᱠᱮᱭᱟ, ᱮᱱᱠᱷᱟᱱ ᱟᱢᱟᱜ ᱵᱩᱫᱷᱤ ᱫᱟᱲᱮ ᱛᱮ ᱛᱤᱱᱟᱹᱝ ᱦᱚᱲ ᱠᱚ ᱪᱮᱸᱜᱷᱟ ᱠᱚᱜᱼᱟ, ᱛᱤᱱᱟᱹᱝ ᱦᱚᱲ ᱠᱚ ᱪᱤᱨᱜᱟᱹᱞ ᱠᱚᱜᱼᱟ, ᱟᱨ ᱥᱟᱶᱛᱟ ᱨᱮᱱᱟᱜ, ᱫᱮᱥ ᱫᱤᱥᱚᱢ ᱨᱮᱱᱟᱜ ᱛᱤᱱᱟᱹᱝ ᱱᱟᱯᱟᱭ ᱱᱟᱯᱟᱭ ᱠᱟᱹᱢᱤ ᱦᱩᱭ ᱠᱚᱜᱼᱟ᱾ ᱤᱠᱷᱟᱹᱱ ᱟᱢ ᱫᱚ ᱚᱱᱟ ᱠᱚᱫᱚ ᱵᱟᱢ ᱠᱟᱹᱢᱤ ᱟᱠᱟᱫᱼᱟ᱾ ᱟᱢᱟᱜ ᱵᱩᱫᱷᱤ ᱫᱟᱲᱮ ᱨᱮᱱᱟᱜ ᱜᱚᱨᱚᱵ ᱛᱮ ᱟᱢ ᱫᱚ ᱥᱟᱱᱟᱢᱟᱜ ᱵᱟᱰᱟᱭ ᱠᱟᱛᱮ ᱦᱚᱸ ᱛᱷᱤᱨᱮᱢ ᱛᱟᱦᱮᱸ ᱟᱠᱟᱱᱟ᱾ ᱵᱚᱨᱚᱝ ᱦᱚᱲᱮᱢ ᱮᱴᱮᱡ ᱟᱠᱟᱫ ᱠᱚᱣᱟ, ᱱᱚᱣᱟ ᱯᱮ ᱵᱟᱰᱟᱭᱟ, ᱦᱟᱱᱟ ᱯᱮ ᱵᱟᱰᱟᱭᱟ, ᱟᱨ ᱟᱢ ᱫᱚ ᱵᱟᱰᱟᱭ ᱛᱩᱞᱩᱡ ᱦᱚᱸ ᱵᱟᱝ ᱜᱮᱢ ᱞᱟᱹᱭ ᱟᱠᱟᱫ ᱠᱚᱣᱟ᱾ ᱱᱚᱣᱟ ᱠᱚᱜᱮ ᱟᱢ ᱫᱚᱢ ᱯᱟᱯ ᱟᱠᱟᱫᱼᱟ᱾ ᱟᱨ ᱚᱱᱟ ᱯᱟᱯ ᱠᱷᱟᱹᱛᱤᱨ ᱜᱮ ᱪᱟᱸᱫᱚ ᱵᱚᱸᱜᱟ ᱡᱟᱦᱟᱸ ᱫᱟᱲᱮ ᱟᱢᱮ ᱮᱢᱟᱫ ᱢᱮ ᱛᱟᱦᱮᱸᱫ, ᱚᱱᱟ ᱫᱚ ᱟᱢᱟᱜ ᱵᱚᱦᱚᱜ ᱨᱮ ᱢᱟᱫᱮ ᱞᱮᱠᱟ ᱛᱟᱦᱮᱸ ᱠᱟᱛᱮ, ᱡᱟᱝ ᱞᱮᱠᱟ ᱯᱚᱴᱠᱚᱡ ᱠᱟᱛᱮ, ᱚᱢᱚᱱ ᱠᱟᱛᱮ, ᱛᱮᱦᱮᱧ ᱫᱚ ᱟᱢᱟᱜ ᱵᱚᱦᱚᱜ ᱨᱮ ᱱᱚᱣᱟ ᱡᱟᱹᱱᱩᱢ ᱫᱟᱨᱮ ᱨᱩᱯ ᱨᱮ ᱫᱟᱞᱠᱟᱣ ᱨᱟᱠᱟᱵ ᱟᱠᱟᱱᱟ᱾ ᱪᱮᱫ ᱱᱚᱣᱟ ᱠᱟᱛᱷᱟ ᱥᱟᱹᱨᱤ ᱵᱟᱝ ᱠᱟᱱᱛᱮ? ᱩᱱ ᱡᱚᱦᱚᱜ ᱩᱱᱤ ᱡᱟᱹᱱᱩᱢ ᱵᱩᱫᱟᱹ ᱦᱚᱲᱮ ᱢᱮᱱ ᱠᱮᱜᱼᱟ, ᱥᱟᱹᱨᱤᱜᱮ ᱠᱟᱨᱟᱢ ᱜᱚᱸᱥᱟᱭ, ᱟᱢ ᱡᱟᱦᱟᱸᱢ ᱞᱟᱹᱭ ᱠᱟᱜᱼᱟ, ᱚᱱᱟ ᱫᱚ ᱟᱹᱰᱤᱜᱮ ᱥᱟᱹᱨᱤ ᱠᱟᱛᱷᱟᱢ ᱞᱟᱹᱭ ᱟᱠᱟᱫᱼᱟ᱾ ᱤᱧ ᱫᱩᱧ ᱢᱚᱱᱮ ᱡᱚᱝ ᱠᱟᱱ ᱛᱟᱦᱮᱸᱫ, ᱤᱧᱟᱹᱜ ᱵᱚᱦᱚᱜ ᱨᱮ ᱡᱟᱦᱟᱸ ᱵᱩᱫᱷᱤ ᱫᱟᱲᱮ ᱢᱮᱱᱟᱜᱼᱟ, ᱚᱱᱟ ᱫᱚ ᱯᱟᱞᱮ ᱤᱧ ᱜᱤᱧ ᱟᱨᱡᱟᱣ ᱠᱟᱣᱱᱟ, ᱤᱧ ᱜᱤᱧ ᱥᱟᱧᱪᱟᱣ ᱠᱟᱣᱱᱟ᱾ ᱟᱨ ᱚᱱᱟ ᱨᱮᱱᱟᱜ ᱜᱚᱨᱚᱵ ᱠᱷᱟᱹᱛᱤᱨ ᱜᱮ ᱤᱧ ᱫᱚ ᱚᱠᱚᱭ ᱦᱚᱸ ᱵᱟᱹᱧ ᱞᱟᱹᱭ ᱟᱠᱟᱫ ᱠᱚᱣᱟ᱾ ᱟᱹᱰᱤ ᱢᱟᱨᱟᱝ ᱤᱧ ᱯᱟᱯ ᱟᱠᱟᱫᱼᱟ᱾ ᱛᱮᱦᱮᱧ ᱮᱱᱟᱝ ᱤᱧ ᱵᱟᱲᱟᱭᱮᱜᱼᱟ, ᱱᱚᱣᱟ ᱥᱟᱱᱟᱢ ᱵᱩᱫᱷᱤ ᱫᱟᱲᱮ ᱫᱚ ᱪᱟᱸᱫᱚ ᱵᱚᱸᱜᱟ ᱤᱧᱟᱹᱜ ᱵᱚᱦᱚᱜ ᱨᱮ ᱥᱟᱢᱵᱟᱣ ᱠᱟᱛᱮ ᱱᱚᱣᱟ ᱫᱷᱟᱹᱨᱛᱤ ᱯᱩᱨᱤ ᱛᱮ ᱵᱷᱮᱡᱟ ᱞᱤᱫᱤᱧᱟ᱾ ᱤᱧᱟᱹᱜ ᱥᱟᱶᱛᱟ, ᱤᱧᱟᱹᱜ ᱫᱮᱥ ᱫᱤᱥᱚᱢ ᱟᱨ ᱤᱧ ᱨᱮᱱ ᱦᱚᱲ ᱠᱚ ᱪᱮᱫ ᱞᱮᱠᱟᱛᱮ ᱥᱮᱪᱮᱫ ᱥᱮᱭᱟᱱ ᱠᱚ ᱞᱟᱹᱜᱤᱫ ᱛᱮ, ᱪᱮᱫ ᱞᱮᱠᱟᱛᱮ ᱩᱱᱠᱩ ᱱᱟᱯᱟᱭ ᱦᱚᱨ ᱩᱫᱩᱜ ᱟᱠᱚ ᱞᱟᱹᱜᱤᱫ ᱛᱮ᱾ ᱤᱠᱷᱟᱹᱱ ᱤᱧ ᱫᱚ ᱤᱧᱟᱹᱜ ᱵᱩᱫᱷᱤ ᱫᱟᱲᱮ ᱚᱱᱟᱨᱮ ᱵᱟᱝ ᱞᱟᱜᱟᱣ ᱠᱟᱛᱮ ᱱᱚᱜᱼᱚᱭ ᱤᱧᱟᱹᱜ ᱵᱚᱦᱚᱜ ᱨᱮ ᱢᱤᱫ ᱢᱟᱫᱮ ᱜᱤᱧ ᱵᱮᱱᱟᱣ ᱟᱠᱟᱫᱼᱟ᱾ ᱥᱟᱹᱨᱤᱜᱮ ᱠᱟᱨᱟᱢ ᱜᱚᱸᱥᱟᱭ, ᱟᱹᱰᱤ ᱢᱟᱨᱟᱝ ᱤᱧ ᱯᱟᱯ ᱟᱠᱟᱫᱼᱟ᱾ ᱱᱚᱣᱟ ᱯᱟᱯ ᱠᱷᱚᱱ ᱫᱚ ᱟᱢ ᱜᱮᱢ ᱫᱩᱜ ᱫᱟᱲᱮᱭᱟᱹᱧᱟ᱾ ᱪᱮᱫ ᱞᱮᱠᱟᱛᱮ ᱱᱚᱣᱟ ᱯᱟᱯ ᱠᱷᱚᱱ ᱯᱟᱨᱟᱝᱜᱚᱛᱤᱧ ᱧᱟᱢᱟ, ᱫᱤᱥᱟᱹ ᱩᱫᱩᱜ ᱟᱹᱧ ᱢᱮ ᱠᱟᱨᱟᱢ ᱜᱚᱸᱥᱟᱭ᱾ ᱱᱚᱝᱠᱟ ᱩᱱᱤ ᱡᱟᱹᱱᱩᱢ ᱵᱚᱦᱚᱜ ᱦᱚᱲ ᱠᱟᱨᱟᱢ ᱜᱚᱸᱥᱟᱭ ᱴᱷᱮᱱᱮ ᱱᱮᱦᱚᱨ ᱟᱠᱟᱱᱟ᱾ ᱱᱚᱣᱟ ᱠᱟᱛᱷᱟ ᱟᱸᱡᱚᱢ ᱠᱟᱛᱮ ᱠᱟᱨᱟᱢ ᱜᱚᱸᱥᱟᱭ ᱦᱚᱸ ᱟᱹᱰᱤ ᱜᱮᱭ ᱠᱩᱥᱤᱭᱟᱠᱟᱱᱟ ᱟᱨ ᱟᱡᱟᱜ ᱡᱚᱡᱚᱢ ᱛᱤ ᱛᱮ ᱟᱡᱟᱜ ᱵᱚᱦᱚᱜ ᱮ ᱡᱚᱫ ᱥᱟᱯᱷᱟ ᱟᱠᱟᱫᱼᱟ᱾ ᱡᱟᱦᱟᱸ ᱞᱮᱠᱟ ᱠᱟᱨᱟᱢ ᱜᱚᱸᱥᱟᱭ ᱟᱡᱟᱜ ᱵᱚᱦᱚᱜ ᱮ ᱡᱚᱫ ᱟᱠᱟᱫᱼᱟ, ᱚᱱᱠᱟᱜᱮ ᱩᱱᱤ ᱦᱚᱲᱟᱜ ᱵᱚᱦᱚᱜ ᱠᱷᱚᱱ ᱚᱱᱟ ᱡᱟᱹᱱᱩᱢ ᱵᱩᱛᱟᱹ ᱫᱚ ᱥᱟᱦᱟ ᱟᱠᱟᱱᱟ ᱟᱨ ᱢᱮᱫ ᱯᱟᱨᱟᱝᱜᱚᱛ ᱮ ᱧᱟᱢ ᱟᱠᱟᱫᱼᱟ᱾ ᱚᱱᱟᱛᱮ ᱠᱟᱛᱷᱟ ᱨᱮ ᱢᱮᱱᱟᱜᱼᱟ ᱥᱮ ᱟᱵᱚ ᱥᱟᱶᱛᱟ ᱨᱮ ᱱᱚᱣᱟ ᱯᱟᱹᱛᱭᱟᱹᱣ ᱢᱮᱱᱟᱜᱼᱟ ᱡᱮ ᱡᱟᱦᱟᱸᱭ ᱦᱚᱲᱟᱜ ᱵᱚᱦᱚᱜ ᱨᱮ ᱡᱩᱫᱤ ᱟᱵᱚ ᱡᱚᱵᱽᱨᱟ ᱵᱚ ᱧᱮᱞᱟ, ᱮᱱᱠᱷᱟᱱ ᱢᱤᱫ ᱫᱚ ᱩᱱᱤ ᱵᱚ ᱞᱟᱹᱭ ᱟᱭ ᱠᱟᱱᱟ ᱡᱮ ᱟᱢᱟᱜ ᱵᱚᱦᱚᱜ ᱨᱮ ᱡᱚᱵᱽᱨᱟ ᱢᱮᱱᱟᱜᱼᱟ, ᱟᱨ ᱵᱟᱝᱠᱷᱟᱱ ᱫᱚ ᱟᱵᱚᱣᱟᱜ ᱛᱤ ᱛᱮ ᱚᱱᱟ ᱡᱚᱵᱽᱨᱟ ᱫᱚᱵᱚᱱ ᱥᱟᱦᱟ ᱠᱟᱜ ᱠᱟᱱᱟ᱾ ᱪᱮᱫᱟᱜ ᱥᱮ ᱟᱵᱚᱣᱟᱜ ᱢᱚᱱᱮ ᱨᱮ ᱯᱟᱹᱛᱭᱟᱹᱣ ᱢᱮᱱᱟᱜᱼᱟ, ᱡᱟᱦᱟᱸᱭᱟᱜ ᱵᱚᱦᱚᱜ ᱨᱮ ᱡᱟᱦᱟᱸ ᱵᱩᱫᱷᱤ ᱫᱟᱲᱮ ᱢᱮᱱᱟᱜᱼᱟ, ᱚᱱᱟ ᱫᱚ ᱠᱟᱹᱢᱤ ᱨᱮ ᱞᱟᱜᱟᱣ ᱦᱚᱪᱚᱱᱚᱜ, ᱱᱟᱯᱟᱭ ᱠᱟᱹᱢᱤ ᱨᱮ ᱞᱟᱜᱟᱣ ᱦᱚᱪᱚᱱᱚᱜ᱾ ᱟᱡᱟᱜ ᱵᱩᱫᱷᱤ ᱫᱟᱲᱮ ᱛᱮ ᱡᱟᱦᱟᱸᱭ ᱟᱹᱠᱤᱞ ᱜᱮᱭᱟᱱ ᱵᱟᱹᱱᱩᱜ ᱟᱱ ᱛᱟᱠᱚᱣᱟ, ᱩᱱᱠᱩ ᱦᱚᱲ ᱠᱚ ᱥᱮᱪᱮᱫ ᱥᱮᱭᱟᱱ ᱦᱚᱪᱚᱱᱚᱜ ᱟᱨ ᱱᱟᱯᱟᱭ ᱦᱚᱨ ᱛᱮᱠᱚ ᱛᱟᱲᱟᱢ ᱦᱚᱪᱚᱱᱚᱜ᱾ ᱚᱱᱟ ᱠᱷᱟᱹᱛᱤᱨ ᱛᱮ ᱚᱱᱟ ᱵᱩᱫᱷᱤ ᱠᱚ ᱟᱞᱚ ᱫᱟᱨᱮᱜ ᱢᱟ, ᱱᱚᱣᱟ ᱩᱭᱦᱟᱹᱨ ᱠᱟᱛᱮ ᱜᱮ ᱡᱟᱦᱟᱸᱭᱟᱜ ᱵᱚᱦᱚᱜ ᱨᱮ ᱡᱩᱫᱤ ᱡᱚᱵᱽᱨᱟ ᱵᱚᱱ ᱧᱮᱞᱟ, ᱢᱤᱫ ᱫᱚ ᱟᱡ ᱚᱪᱚᱜ ᱨᱮᱱᱟᱜ ᱵᱚᱱ ᱢᱮᱛᱟᱭ ᱠᱟᱱᱟ, ᱟᱨ ᱵᱟᱝᱠᱷᱟᱱ ᱫᱚ ᱟᱵᱚᱣᱟᱜ ᱛᱤ ᱛᱮ ᱚᱱᱟ ᱫᱚᱵᱚᱱ ᱥᱟᱦᱟ ᱠᱟᱜ ᱠᱟᱱᱟ᱾ ᱱᱚᱜᱼᱚ ᱱᱚᱝᱠᱟ ᱱᱚᱣᱟ ᱠᱟᱨᱟᱢ ᱵᱤᱱᱛᱤ ᱠᱷᱚᱱ ᱢᱤᱫ ᱟᱹᱰᱤ ᱜᱮ ᱥᱮᱪᱮᱫ ᱨᱮᱱᱟᱜ ᱥᱟᱛᱟᱢ᱾ ᱱᱚᱣᱟ ᱫᱷᱟᱹᱨᱛᱤ ᱯᱩᱨᱤ ᱨᱮ ᱟᱵᱚ ᱢᱟᱹᱱᱢᱤ ᱫᱚᱵᱚᱱ ᱡᱟᱱᱟᱢ ᱟᱠᱟᱱᱟ᱾ ᱪᱟᱸᱫᱚ ᱵᱚᱸᱜᱟ ᱟᱵᱚᱣᱟᱜ ᱵᱚᱦᱚᱜ ᱦᱟᱛᱟᱝ ᱨᱮ ᱟᱹᱰᱤ ᱞᱮᱠᱟᱱ ᱞᱮᱠᱟᱱ ᱵᱩᱫᱷᱤ ᱫᱟᱲᱮ ᱮᱢ ᱠᱟᱜ ᱵᱚᱱᱟ, ᱢᱚᱱᱮ ᱨᱮ ᱩᱭᱦᱟᱹᱨ ᱮᱢ ᱠᱟᱜ ᱵᱚᱱᱟ, ᱦᱚᱲᱢᱚ ᱨᱮ ᱫᱟᱲᱮ ᱮᱢ ᱠᱟᱜ ᱵᱚᱱᱟᱭ᱾ ᱟᱵᱚ ᱞᱟᱹᱜᱤᱫ ᱫᱚ ᱵᱟᱝᱜᱮ, ᱟᱵᱚᱣᱟᱜ ᱥᱟᱶᱛᱟ ᱞᱟᱹᱜᱤᱫ, ᱟᱵᱚᱣᱟᱜ ᱫᱮᱥ ᱫᱤᱥᱚᱢ ᱞᱟᱹᱜᱤᱫ, ᱟᱵᱚᱨᱮᱱ ᱦᱚᱲ ᱠᱚ ᱞᱟᱹᱜᱤᱫ, ᱩᱱᱠᱩ ᱱᱟᱯᱟᱭ ᱦᱚᱨ ᱛᱮᱵᱚᱱ ᱟᱹᱭᱩᱨ ᱫᱟᱲᱮᱭᱟᱠᱚ ᱢᱟ ᱟᱨ ᱟᱵᱚᱣᱟᱜ ᱥᱟᱶᱛᱟ ᱞᱟᱹᱜᱤᱫ ᱱᱟᱥᱮᱱᱟᱜ ᱵᱷᱟᱹᱞᱟᱹᱭ ᱵᱚ ᱠᱟᱹᱢᱤ ᱫᱟᱲᱮᱭᱟᱜ ᱢᱟ᱾ ᱤᱠᱷᱟᱹᱱ ᱟᱵᱚ ᱢᱟᱹᱱᱢᱤ ᱫᱚ ᱱᱚᱣᱟ ᱫᱷᱟᱹᱨᱛᱤ ᱯᱩᱨᱤ ᱨᱮᱱᱟᱜ ᱢᱟᱭᱟ ᱡᱷᱟᱹᱞᱤ ᱨᱮ ᱡᱷᱟᱹᱞᱤ ᱠᱟᱛᱮ ᱟᱵᱚᱣᱟᱜ ᱵᱩᱫᱷᱤ ᱫᱟᱲᱮ ᱫᱚ ᱥᱟᱱᱟᱢᱟᱜ ᱵᱚᱱ ᱦᱤᱲᱤᱧ ᱥᱟᱹᱨᱤ ᱠᱟᱜ ᱠᱟᱱ ᱛᱟᱵᱚᱱᱟ᱾ ᱟᱨ ᱦᱤᱝᱥᱟᱹ ᱥᱩᱭᱟᱹ ᱦᱤᱨᱠᱟᱹ ᱟᱹᱲᱤᱥ ᱨᱟᱹᱜᱤ ᱛᱮ ᱛᱚᱯᱟ ᱠᱟᱛᱮ ᱟᱵᱚᱣᱟᱜ ᱥᱟᱱᱟᱢ ᱞᱮᱠᱟᱱ ᱫᱟᱢᱟᱱ ᱚᱠᱛᱚ ᱵᱚᱱ ᱵᱮᱨᱛᱷᱟ ᱜᱤᱰᱤ ᱠᱟᱜ ᱠᱟᱱᱟ᱾ ᱟᱨ ᱢᱩᱪᱟᱹᱫ ᱨᱮ ᱟᱵᱚ ᱢᱟᱹᱱᱢᱤ ᱫᱚ ᱮᱠᱷᱮᱱ ᱛᱤ ᱛᱮ ᱱᱚᱣᱟ ᱫᱷᱟᱹᱨᱛᱤ ᱯᱩᱨᱤ ᱠᱷᱚᱱ ᱵᱚᱱ ᱵᱤᱫᱟᱹᱭᱚᱜ ᱠᱟᱱᱟ᱾